ᱥᱟᱱᱛᱟᱞᱤ NET SET WBSSC YouTube ᱯᱟᱣᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱢᱟᱸᱡᱟᱱ᱾ ᱱᱤᱛᱚᱜ ᱫᱚᱵᱚᱱ ᱧᱮᱞᱟ ᱡᱮ ᱯᱨᱟᱭᱢᱟᱨᱤ ᱴᱮᱴ ᱯᱨᱮᱠᱴᱤᱥ ᱥᱮᱴ, ᱱᱚᱣᱟ ᱫᱚ ᱦᱩᱭᱩᱜ ᱠᱟᱱᱟ ᱯᱚᱨᱤᱵᱮᱥ ᱨᱮᱱᱟᱜ ᱯᱨᱮᱠᱴᱤᱥ ᱥᱮᱴ 1᱾ ᱱᱚᱣᱟ ᱠᱩᱠᱞᱤ ᱱᱚᱰᱮ ᱪᱮᱫ ᱢᱮᱱᱟᱜ ᱠᱟᱫᱟ ᱡᱮ 1 ᱱᱚᱢᱵᱚᱨ ᱨᱮ ᱢᱮᱱᱟᱜ ᱠᱟᱫᱟ, ᱵᱟᱭᱩᱢᱚᱱᱰᱚᱞᱮ ᱠᱚᱱ ᱜᱮᱥᱮᱨ ᱯᱚᱨᱤᱢᱟᱱ ᱥᱚᱨᱵᱟᱫᱷᱤᱠ? Oxygen, carbon dioxide, nitrogen, hydrogen. ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱱᱟᱭᱴᱨᱳᱡᱮᱱ᱾ 2 ᱱᱚᱢᱵᱚᱨ ᱠᱩᱠᱞᱤ ᱢᱮᱱᱟᱜ ᱟᱠᱟᱫᱟ ᱡᱮ ᱠᱚᱱ ᱥᱛᱚᱨ ᱩᱞᱠᱟ ᱯᱚᱲᱮ ᱪᱷᱟᱭ ᱦᱚᱭ? ᱵᱟᱭᱩᱢᱚᱱᱰᱚᱞ ᱨᱮᱱᱟᱜ ᱚᱠᱟ ᱥᱛᱚᱨ ᱨᱮ ᱩᱞᱠᱟᱹ ᱧᱩᱨᱩᱜ ᱥᱚᱢᱚᱭ ᱯᱩᱲᱮ ᱪᱷᱟᱭ ᱦᱚᱭ ᱟᱨ ᱛᱚᱨᱚᱡ ᱠᱟᱛᱮ ᱠᱚ ᱧᱩᱨᱩᱜᱼᱟ? ᱴᱨᱳᱯᱳᱥᱯᱷᱤᱭᱟᱨ, ᱢᱮᱥᱳᱥᱯᱷᱤᱭᱟᱨ, ᱛᱷᱟᱨᱢᱳᱥᱯᱷᱤᱭᱟᱨ, ᱢᱮᱜᱟᱥᱯᱷᱤᱭᱟᱨ᱾ ᱦᱮᱸᱥᱮ? ᱱᱚᱣᱟ ᱯᱩᱱᱭᱟ ᱠᱚ ᱢᱚᱫᱽᱫᱷᱮ ᱨᱮ ᱥᱚᱦᱤ ᱛᱮᱞᱟ ᱫᱚ, ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ ᱢᱮᱥᱳᱥᱯᱷᱤᱭᱟᱨ ᱥᱛᱚᱨ ᱨᱮ ᱩᱞᱠᱟᱹ ᱧᱤᱫᱟᱹ ᱵᱮᱲᱟ ᱡᱟᱦᱟᱸ ᱠᱚ ᱧᱩᱨᱦᱟᱹᱜᱼᱟ, ᱩᱞᱠᱟᱹ ᱟᱪᱠᱟ ᱥᱮᱸᱜᱮᱞ ᱡᱩᱞ ᱢᱮᱱᱛᱮ ᱧᱩᱨ ᱠᱟᱛᱮ ᱡᱟᱦᱟᱸ ᱠᱚ, ᱚᱱᱟ ᱫᱚ ᱩᱞᱠᱟᱹ ᱠᱚ ᱢᱮᱛᱟ ᱠᱚᱣᱟ᱾ ᱚᱱᱟ ᱚᱠᱟ ᱥᱛᱚᱨ ᱨᱮ ᱧᱩᱨᱦᱟᱹᱜᱼᱟ? ᱚᱱᱟ ᱦᱩᱭᱩᱜ ᱠᱟᱱᱟ ᱢᱮᱥᱳᱥᱯᱷᱤᱭᱟᱨ ᱥᱛᱚᱨ ᱨᱮ᱾ ᱤᱱᱟᱹ ᱛᱟᱭᱚᱢ 3 ᱱᱟᱢᱵᱟᱨ ᱠᱩᱠᱞᱤ᱾ 3 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱵᱟᱭᱩᱢᱚᱱᱰᱚᱞᱮ ᱥᱚᱵᱪᱮᱭᱮ ᱵᱷᱟᱨᱤ ᱜᱮᱥ ᱠᱚᱱᱴᱤ? ᱟᱵᱚ ᱡᱟᱦᱟᱸ ᱵᱟᱭᱩᱢᱚᱱᱰᱚᱞ ᱨᱮ ᱟᱹᱰᱤ ᱩᱛᱟᱹᱨ ᱜᱮᱥ ᱢᱮᱱᱟᱜ ᱟᱠᱟᱫᱟ, ᱥᱮ ᱚᱱᱟ ᱠᱚ ᱜᱮᱥ ᱠᱚ ᱢᱩᱫᱽᱨᱮ ᱚᱠᱟᱴᱟᱜ ᱜᱮᱥ ᱡᱚᱛᱚ ᱠᱷᱚᱱ ᱦᱟᱢᱟᱞᱟ? CO2, B ᱨᱮ ᱢᱮᱱᱟᱜ ᱟᱠᱟᱫᱟ O2, C ᱨᱮ ᱢᱮᱱᱟᱜ ᱟᱠᱟᱫᱟ H2, ᱟᱨ D ᱨᱮ ᱢᱮᱱᱟᱜ ᱟᱠᱟᱫᱟ N2᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ CO2, option A ᱨᱮᱱᱟᱜ ᱥᱚᱦᱤ ᱞᱟᱹᱱᱟᱹᱭ ᱥᱮ ᱛᱮᱞᱟ᱾ ᱵᱟᱭᱩᱢᱚᱱᱰᱚᱞ ᱨᱮᱱᱟᱜ ᱡᱚᱛᱚ ᱠᱷᱚᱱ ᱦᱟᱢᱟᱞ ᱜᱮᱥ ᱫᱚ ᱦᱩᱭᱩᱜ ᱠᱟᱱᱟ CO2᱾ ᱤᱱᱟᱹ ᱛᱟᱭᱚᱢ 4 ᱱᱟᱢᱵᱟᱨ ᱠᱩᱠᱞᱤ ᱢᱮᱱᱟᱜ ᱟᱠᱟᱫᱟ ᱡᱮ পৃথিবীতে কোন শিলার পরিমাণ সবচেয়ে বেশি থাকে? ᱱᱚᱣᱟ ᱫᱷᱟᱹᱨᱛᱤ ᱨᱮ ᱚᱠᱟᱴᱟᱜ ᱥᱤᱞᱟ ᱥᱚᱵ ᱛᱷᱮᱠᱮ ᱰᱷᱮᱨ ᱢᱮᱱᱟᱜ ᱟᱠᱟᱫᱟ? ᱟᱜᱽᱱᱮᱭᱚ ᱥᱤᱞᱟ, ᱯᱟᱞᱚᱞᱤᱠ ᱥᱤᱞᱟ, ᱨᱩᱯᱟᱱᱛᱚᱨᱤᱛ ᱥᱤᱞᱟ, ᱵᱮᱞᱮ ᱯᱟᱛᱷᱚᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ ᱟᱜᱽᱱᱮᱭᱚ ᱥᱤᱞᱟ᱾ ᱫᱷᱟᱹᱨᱛᱤ ᱨᱮ ᱡᱷᱚᱛᱚ ᱠᱷᱚᱱ ᱥᱤᱞᱟ ᱵᱟ ᱫᱷᱤᱨᱤ ᱨᱮᱱᱟᱜ ᱡᱷᱚᱛᱚ ᱠᱷᱚᱱ ᱰᱷᱮᱨ ᱛᱟᱦᱮᱱᱟ ᱟᱜᱽᱱᱮᱭᱚ ᱥᱤᱞᱟ᱾ ᱤᱱᱟᱹ ᱛᱟᱭᱚᱢ ᱠᱩᱠᱞᱤ ᱱᱟᱢᱵᱟᱨ 5, ᱱᱚᱣᱟ ᱨᱮ ᱪᱮᱫ ᱞᱟᱹᱭᱫᱟᱭ ᱡᱮ কোন শিলায় জীবাশ্ম দেখা যায়? ᱥᱮ ᱚᱠᱟᱴᱟᱜ ᱥᱤᱞᱟ ᱨᱮ জীবাশ্ম দেখা যায়? ᱟᱜᱽᱱᱮᱭᱚ ᱥᱤᱞᱟ, ᱯᱟᱞᱚᱞᱤᱠ ᱥᱤᱞᱟ, ᱨᱩᱯᱟᱱᱛᱚᱨᱤᱛ ᱥᱤᱞᱟ, ᱥᱚᱵᱠᱚᱴᱤ, ᱢᱟᱱᱮ ᱡᱷᱚᱛᱚ ᱨᱮᱜᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱦᱩᱭᱩᱜ ᱠᱟᱱᱟ ᱚᱯᱥᱮᱱ ᱵᱤ, ᱯᱟᱞᱚᱞᱤᱠ ᱥᱤᱞᱟ ᱨᱮ ᱡᱤᱵᱟᱥᱥᱚᱭ ᱧᱮᱞ ᱧᱟᱢᱚᱜᱼᱟ᱾ ᱤᱱᱟᱹ ᱛᱟᱭᱚᱢ ᱠᱩᱠᱞᱤ ᱱᱟᱢᱵᱟᱨ 6, ᱠᱩᱠᱞᱤ ᱱᱟᱢᱵᱟᱨ 6 ᱪᱮᱫ ᱠᱟᱱᱟ? পোডোলজির জনক কাকে বলা হয়? ᱯᱳᱰᱳᱞᱚᱡᱤ ᱨᱤᱱᱤᱡ ᱡᱚᱱᱚᱠ ᱫᱚ ᱚᱠᱚᱭ ᱵᱚᱱ ᱢᱮᱛᱟᱭ ᱠᱟᱱᱟ? ᱡᱚᱯᱷᱤ ᱠᱮ, ᱰᱩᱠᱩᱪᱮᱯ ᱠᱮ, ᱦᱤᱞᱜᱟᱴ ᱠᱮ, ᱢᱟᱨᱠᱟᱴ ᱠᱮ᱾ ᱱᱚᱣᱟ ᱨᱮᱱᱟᱜ ᱥᱚᱦᱤ ᱛᱮᱞᱟ ᱥᱮ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱵᱤ, ᱰᱩᱠᱩᱪᱮᱯ ᱠᱮ, ᱰᱩᱠᱩᱪᱮᱯ ᱠᱮ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 7, প্রাথমিক শিলা কোন শিলাকে বলা হয়? ᱚᱱᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱚᱯᱥᱮᱱ ᱨᱮᱱᱟᱜ ᱠᱟᱱᱟ ᱟᱜᱽᱱᱮᱭᱚ ᱥᱤᱞᱟ, ᱯᱟᱞᱚᱞᱤᱠ ᱥᱤᱞᱟ, ᱨᱩᱯᱟᱱᱛᱚᱨᱤᱛ ᱥᱤᱞᱟ, ᱵᱮᱞᱮ ᱯᱟᱛᱷᱚᱨ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ᱾ ᱤᱱᱟᱹ ᱛᱟᱭᱚᱢ ᱠᱩᱠᱞᱤ ᱱᱟᱢᱵᱟᱨ 8, ᱱᱚᱣᱟ ᱨᱮ ᱢᱮᱱᱟᱜ ᱟᱠᱟᱫᱟ, পৃথিবীর বৃহত্তম বাস্তুতন্ত্র হলো, ᱥᱮ ᱫᱷᱟᱹᱨᱛᱤ ᱨᱮ ᱡᱚᱛᱚ ᱠᱷᱚᱱ ᱢᱟᱨᱟᱝ ᱵᱟᱥᱛᱩᱛᱚᱱᱛᱨᱚ ᱫᱚ ᱦᱩᱭᱩᱜ ᱠᱟᱱᱟ ᱡᱤᱵᱽᱢᱚᱱᱰᱚᱞ, ᱥᱤᱞᱟᱢᱚᱱᱰᱚᱞ, ᱵᱟᱨᱤᱢᱚᱱᱰᱚᱞ, ᱵᱟᱭᱩᱢᱚᱱᱰᱚᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ ᱡᱤᱵᱽᱢᱚᱱᱰᱚᱞ᱾ ᱯᱨᱤᱛᱷᱤᱵᱤᱨ ᱥᱮ ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱵᱟᱥᱛᱩᱛᱚᱱᱛᱨᱚ ᱫᱚ ᱦᱩᱭᱩᱜ ᱠᱟᱱᱟ ᱚᱯᱥᱮᱱ ᱮ ᱡᱤᱵᱽᱢᱚᱱᱰᱚᱞ᱾ ᱱᱚᱣᱟ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 9᱾ 9 ᱪᱮᱫ ᱞᱟᱹᱭᱫᱟᱭ? ᱵᱟᱭᱳᱥᱯᱷᱤᱭᱟᱨ ᱥᱚᱵᱫᱚᱴᱤ ᱠᱮ ᱯᱨᱚᱛᱷᱚᱢ ᱵᱮᱵᱚᱦᱟᱨ ᱠᱚᱨᱮᱱ? ᱢᱮᱱᱫᱚ ᱵᱟᱭᱳᱥᱯᱷᱤᱭᱟᱨ ᱥᱟᱵᱟᱫ ᱫᱚ ᱚᱠᱚᱭ ᱯᱨᱚᱛᱷᱚᱢ, ᱚᱠᱚᱭ ᱯᱳᱭᱞᱳᱭ ᱵᱮᱵᱚᱦᱟᱨ ᱞᱮᱫᱼᱟ? ᱮᱰᱣᱟᱨᱰ ᱥᱩᱭᱮᱥ, ᱵᱤ ᱦᱩᱭᱩᱜ ᱠᱟᱱᱟ ᱵᱟᱝᱦᱟᱣᱩᱥ, ᱥᱤ ᱦᱩᱭᱩᱜ ᱠᱟᱱᱟ ᱡᱮ ᱴᱤᱵᱷᱤ, ᱰᱤ ᱦᱩᱭᱩᱜ ᱠᱟᱱᱟ ᱢᱟᱨᱪ ᱳ ᱜᱨᱟᱥᱟ᱾ ᱵᱟᱭᱳᱥᱯᱷᱤᱭᱟᱨ ᱥᱟᱵᱟᱫ ᱫᱚ ᱯᱳᱭᱞᱳ ᱚᱠᱚᱭ ᱵᱮᱣᱦᱟᱨ ᱞᱮᱫᱟ? ᱱᱚᱣᱟ ᱨᱮᱱᱟᱜ ᱥᱚᱦᱤ ᱛᱮᱞᱟ ᱥᱮ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱮ, ᱮᱰᱣᱟᱨᱰ ᱥᱩᱭᱮᱥ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 10, ᱚᱵᱚᱥᱛᱷᱟᱱ ᱳ ᱯᱨᱚᱠᱨᱤᱛᱤ ᱚᱱᱩᱥᱟᱨᱮ ᱡᱤᱵᱽᱢᱚᱱᱰᱚᱞ ᱠᱚᱛᱚ ᱯᱨᱚᱠᱟᱨ? ᱴᱷᱟᱶ ᱟᱨ ᱚᱱᱟ ᱨᱮᱱᱟᱜ ᱪᱚᱨᱤᱛ ᱞᱮᱠᱟᱛᱮ ᱡᱤᱵᱽᱢᱚᱱᱰᱚᱞ ᱛᱤᱱ ᱞᱮᱠᱟᱱᱟᱜ? ᱮ ᱨᱮ ᱢᱮᱱᱟᱜ ᱠᱟᱫᱟ ᱯᱮ ᱞᱮᱠᱟᱱᱟᱜ, ᱵᱤ ᱨᱮ ᱢᱮᱱᱟᱜ ᱠᱟᱫᱟ ᱵᱟᱨ ᱞᱮᱠᱟᱱᱟᱜ, ᱥᱤ ᱨᱮ ᱢᱮᱱᱟᱜ ᱠᱟᱫᱟ ᱢᱚᱬᱮ ᱞᱮᱠᱟᱱᱟᱜ, ᱟᱨ ᱰᱤ ᱨᱮ ᱢᱮᱱᱟᱜ ᱠᱟᱫᱟ ᱤᱨᱟᱹᱞ ᱞᱮᱠᱟᱱᱟᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱵᱤ, ᱵᱟᱨ ᱞᱮᱠᱟᱱᱟᱜ᱾ ᱤᱱᱟᱹ ᱛᱟᱭᱚᱢ 11 ᱨᱮ ᱢᱮᱱᱟᱜ ᱟᱠᱟᱫᱟ ᱠᱩᱠᱞᱤ ᱡᱮ পরিবেশের একটি প্রাকৃতিক উপাদান হলো, পরিবেশের একটি প্রাকৃতিক উপাদান হলো ঘরবাড়ি, রোপিত উদ্ভিদ, নদ নদী, রেলপথ। ᱯᱚᱨᱤᱵᱮᱥ ᱨᱮᱱᱟᱜ ᱯᱨᱟᱠᱨᱤᱛᱤᱠ ᱩᱯᱟᱫᱟᱱ ᱫᱚ ᱚᱠᱟᱴᱟᱜ? ᱚᱲᱟᱜ, ᱨᱳᱯᱤᱛ ᱫᱟᱨᱮ, ᱱᱟᱹᱭ ᱱᱟᱞᱟ ᱟᱨ ᱨᱮᱞ ᱥᱚᱲᱚᱠ᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱯᱥᱮᱱ ᱥᱤ, ᱱᱟᱹᱭ ᱱᱟᱞᱟ ᱵᱟ ᱱᱚᱫᱽ ᱱᱚᱫᱤ᱾ ᱤᱱᱟᱹ ᱛᱟᱭᱚᱢ ᱦᱩᱭᱩᱜ ᱠᱟᱱᱟ 12 ᱨᱮ ᱠᱩᱠᱞᱤ ᱦᱮᱱᱟᱜ ᱟᱠᱟᱫᱟ ᱡᱮ ᱵᱟᱥᱛᱩᱛᱚᱱᱛᱨᱮᱨ শক্তি প্রবাহ কিরূপ? বাস্তুতন্ত্রের শক্তি প্রবাহ কিরূপ? ᱵᱟᱥᱛᱩᱛᱚᱱᱛᱨᱚ ᱨᱮᱱᱟᱜ ᱫᱟᱲᱮ ᱥᱮ ᱠᱷᱚᱢᱚᱛᱟ ᱚᱠᱟ ᱥᱮᱫ ᱵᱟ ᱚᱠᱟ ᱥᱮᱫ, ᱚᱠᱟ ᱞᱮᱠᱟᱱᱟᱜ ᱫᱟᱲᱮ ᱥᱮ ᱠᱷᱚᱢᱚᱛᱟ ᱚᱠᱟ ᱥᱮᱫ ᱪᱟᱞᱟᱜᱼᱟ ᱟᱨᱠᱤ, ᱚᱱᱟ ᱫᱟᱲᱮ᱾ ᱵᱟᱥᱛᱩᱛᱚᱱᱛᱨᱚ ᱥᱚᱠᱛᱤ ᱯᱨᱚᱵᱟᱦᱚ ᱠᱤᱨᱩᱯ? ᱱᱤᱭᱟᱹ ᱨᱮ ᱢᱮᱱᱟᱜ ᱟᱠᱟᱫᱟ ᱮᱠᱢᱩᱠᱷᱤ, ᱯᱨᱚᱠᱟᱨ, ᱵᱚᱦᱩᱢᱩᱠᱷᱤ, ᱠᱳᱱᱳᱴᱤ ᱱᱚᱭ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱦᱩᱭᱩᱜ ᱠᱟᱱᱟ, ᱵᱟᱥᱛᱩᱛᱚᱱᱛᱨᱚ ᱨᱮᱱᱟᱜ ᱥᱚᱠᱛᱤᱨ ᱯᱨᱚᱵᱟᱦᱚ ᱫᱚ ᱦᱩᱭᱩᱜ ᱠᱟᱱᱟ ᱚᱯᱥᱮᱱ ᱮ ᱨᱮᱱᱟᱜ ᱥᱚᱦᱤ ᱞᱟᱹᱱᱟᱹᱭ ᱥᱮ ᱛᱮᱞᱟ ᱠᱟᱱᱟ, ᱡᱮ ᱵᱟᱥᱛᱩᱛᱚᱱᱛᱨᱚ ᱥᱚᱠᱛᱤᱨ ᱯᱨᱚᱵᱟᱦᱚ ᱫᱚ ᱦᱩᱭᱩᱜ ᱠᱟᱱᱟ ᱮᱠᱢᱩᱠᱷᱤ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 13 ᱨᱮ, পৃথিবীর মোট আয়তনের কত শতাংশ বায়ুমণ্ডল রয়েছে? ᱵᱟᱭᱩᱢᱚᱱᱰᱚᱞ, ᱱᱚᱣᱟ ᱫᱷᱟᱹᱨᱛᱤ ᱨᱮ ᱡᱚᱛᱚ ᱨᱮ ᱟᱭᱚᱛᱚᱱ ᱞᱮᱠᱟᱛᱮ ᱛᱤᱱᱟᱹᱜ ᱥᱚᱛᱟᱝᱥᱚ ᱵᱟᱭᱩᱢᱚᱱᱰᱚᱞ ᱢᱮᱱᱟᱜ ᱟᱠᱟᱫᱟ? ᱮ ᱨᱮᱱᱟᱜ 30 ᱥᱚᱛᱟᱝᱥᱚ, ᱵᱤ ᱨᱮᱱᱟᱜ 71 ᱥᱚᱛᱟᱝᱥᱚ, ᱥᱤ ᱨᱮ ᱢᱮᱱᱟᱜ ᱟᱠᱟᱫᱟ 80 ᱥᱚᱛᱟᱝᱥᱚ, ᱰᱤ ᱨᱮᱱᱟᱜ 90 ᱥᱚᱛᱟᱝᱥᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ 71 ᱥᱚᱛᱟᱝᱥᱚ, ᱢᱟᱱᱮ 71 ᱥᱚᱛᱟᱝᱥᱚ ᱵᱟᱭᱩᱢᱚᱱᱰᱚᱞ ᱢᱮᱱᱟᱜ ᱟᱠᱟᱫᱟ᱾ ᱤᱱᱟᱹ ᱛᱟᱭᱚᱢ 14 ᱱᱚᱢᱵᱚᱨ ᱠᱩᱠᱞᱤ, পৃথিবীর বৃহত্তম সাগরটি হলো প্রশান্ত মহাসাগর, আটলান্টিক মহাসাগর, ভারত মহাসাগর, সুমেরু মহাসাগর। ᱱᱚᱣᱟ ᱨᱮᱱᱟᱜ ᱠᱩᱠᱞᱤ ᱫᱚ ᱥᱟᱱᱟᱢ ᱠᱚᱵᱚᱱ ᱵᱟᱰᱟᱭᱟ, ᱡᱩᱫᱤᱭᱳ ᱱᱚᱣᱟ ᱨᱮᱱᱟᱜ ᱥᱚᱦᱤ ᱞᱟᱹᱱᱟᱹᱭ ᱥᱮ ᱚᱯᱥᱮᱱ ᱫᱚ ᱦᱩᱭᱩᱜ ᱠᱟᱱᱟ ᱡᱮ ᱚᱯᱥᱮᱱ ᱮ ᱨᱮᱱᱟᱜ ᱥᱚᱦᱤ ᱛᱮᱞᱟ᱾ ᱤᱱᱟᱹ ᱛᱟᱭᱚᱢ ᱢᱩᱪᱟᱹᱫ ᱠᱩᱠᱞᱤ, ᱢᱩᱪᱟᱹᱫ ᱠᱩᱠᱞᱤ ᱡᱟᱦᱟᱸ ᱫᱚ ᱦᱩᱭᱩᱜ ᱠᱟᱱᱟ ᱡᱮ পৃথিবীর দ্বিতীয় বৃহত্তম মহাসাগর কোনটি? প্রশান্ত মহাসাগর, আটলান্টিক মহাসাগর, ভারত মহাসাগর, সুমেরু মহাসাগর। ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱵᱤ ᱨᱮᱱᱟᱜ ᱟᱴᱞᱟᱱᱴᱤᱠ ᱢᱚᱦᱟᱥᱟᱜᱚᱨ᱾ ᱢᱟ ᱮᱱᱠᱷᱟᱱ ᱥᱟᱱᱟᱢ ᱜᱟᱛᱮ ᱠᱚᱜᱮ ᱱᱚᱝᱠᱟ ᱜᱮ ᱱᱤᱛᱚᱜ ᱫᱚ ᱯᱚᱨᱤᱵᱮᱥ, ᱡᱟᱦᱟᱸ ᱫᱚ EVS ᱵᱚᱱ ᱢᱮᱛᱟᱜ ᱠᱟᱱᱟ, ᱮᱱᱵᱷᱟᱨᱢᱮᱱᱴᱟᱞ ᱥᱟᱭᱮᱱᱥ, ᱱᱚᱣᱟ ᱨᱮᱱᱟᱜ 15 ᱜᱚᱴᱟᱝ ᱠᱩᱠᱞᱤ ᱯᱨᱮᱠᱴᱤᱥ ᱥᱮᱴ, ᱥᱮ ᱤᱱᱟᱹ ᱛᱟᱭᱚᱢ ᱥᱤᱥᱩ ᱵᱤᱠᱟᱥ ᱳ ᱯᱮᱰᱟᱜᱚᱡᱤ, ᱥᱮ ᱤᱱᱟᱹ ᱛᱟᱭᱚᱢ ᱟᱨᱚ ᱡᱟᱦᱟᱸ ᱦᱮᱱᱟᱜ ᱠᱟᱫᱟ ᱞᱮᱝᱜᱩᱭᱮᱡᱽ ᱯᱮᱯᱟᱨ, ᱦᱮᱸ ᱥᱮ, ᱯᱷᱟᱥᱴ ᱞᱮᱝᱜᱩᱭᱮᱡᱽ, ᱥᱮᱠᱮᱱᱰ ᱞᱮᱝᱜᱩᱭᱮᱡᱽ, ᱚᱱᱟ ᱠᱚ ᱛᱟᱭᱚᱢ ᱫᱟᱨᱟᱢ ᱱᱚᱝᱠᱟᱱᱟᱜ ᱵᱷᱤᱰᱤᱭᱳ ᱠᱚᱜᱮ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱦᱮᱸ ᱥᱮ᱾ ᱢᱮᱱᱠᱷᱟᱱ ᱱᱚᱣᱟᱴᱟᱜ ᱜᱮ ᱱᱚᱰᱮ ᱜᱮ ᱢᱩᱪᱟᱹᱫ᱾